ᱛᱮᱦᱮᱧᱟᱜ ᱯᱨᱚᱥᱱᱚ ᱦᱩᱭᱩᱜ ᱠᱟᱱᱟ, ᱦᱟᱹᱛᱤ ᱪᱮᱫᱟᱜ ᱵᱟᱠᱚ ᱵᱤᱞᱤᱭᱟ? ᱥᱟᱨ, ᱦᱟᱹᱛᱤᱭᱟᱜ ᱵᱤᱞᱤ ᱠᱤ ᱛᱟᱦᱮᱱᱟ? ᱯᱨᱚᱥᱱᱚ ᱨᱮᱱᱟᱜ ᱩᱛᱛᱚᱨ ᱮᱢ ᱦᱚᱴᱚ ᱢᱮ ᱵᱷᱟᱜ, ᱪᱮᱫ ᱮᱢ ᱪᱤᱠᱟᱹᱭᱟ? ᱥᱟᱨ, ᱢᱚᱱᱮ ᱦᱩᱭᱩᱜ ᱠᱟᱱᱟ ᱦᱟᱹᱛᱤ ᱩᱱᱟᱹᱜ ᱢᱟᱨᱟᱝ ᱟᱠᱚ, ᱵᱤᱞᱤ ᱞᱮᱠᱷᱟᱱᱮ ᱢᱚᱱᱮ ᱦᱩᱭᱩᱜ ᱠᱟᱱᱟ ᱢᱤᱫᱴᱮᱱ ᱯᱷᱩᱴᱵᱚᱞ ᱢᱟᱴᱷ ᱥᱚᱢᱟᱱᱮ ᱵᱤᱞᱤᱭᱟ᱾ ᱛᱟᱦᱚᱞᱮ ᱚᱱᱟ ᱵᱤᱞᱤ ᱯᱚᱥᱟᱜ ᱞᱮᱱᱠᱷᱟᱱ ᱪᱮᱫ ᱦᱩᱭᱩᱜᱼᱟ? ᱥᱟᱨ, ᱡᱚᱛᱚ ᱚᱲᱟᱜ ᱫᱩᱣᱟᱹᱨ ᱚᱴᱟᱝᱚᱜᱼᱟ, ᱡᱚᱛᱚ ᱠᱚ ᱞᱟᱹᱭᱟ ᱵᱷᱩᱢᱤᱠᱚᱢᱯᱚ ᱦᱩᱭ ᱠᱟᱱᱟ᱾ ᱛᱷᱤᱨᱚᱜ ᱢᱮ ᱴᱚᱭᱵᱟ, ᱥᱤᱨᱤᱭᱟᱥ ᱞᱟᱹᱭ ᱢᱮ᱾ ᱴᱷᱤᱠ ᱜᱮᱭᱟ ᱥᱟᱨ, ᱟᱥᱚᱞ ᱠᱟᱨᱚᱱ ᱦᱩᱭᱩᱜ ᱠᱟᱱᱟ ᱦᱟᱹᱛᱤᱭᱟᱜ ᱢᱟᱢᱞᱟ, ᱚᱱᱟᱛᱮ ᱵᱟᱠᱚ ᱵᱤᱞᱤᱭᱟ, ᱥᱚᱨᱟᱥᱚᱨᱤ ᱠᱚ ᱦᱚᱯᱚᱱ ᱠᱚᱣᱟ᱾ ᱟᱹᱰᱤ ᱪᱮᱦᱨᱟ ᱩᱛᱛᱚᱨᱮᱢ ᱮᱢ ᱠᱮᱫᱟ᱾ ᱠᱤᱱᱛᱩ ᱥᱟᱨ, ᱱᱚᱣᱟ ᱠᱤ ᱯᱨᱚᱥᱱᱚ? ᱟᱨᱚ ᱪᱮᱫ? ᱡᱩᱫᱤ ᱦᱟᱹᱛᱤ ᱠᱚ ᱵᱤᱞᱤᱭᱟ, ᱛᱟᱦᱚᱞᱮ ᱟᱢᱞᱮᱴ ᱵᱮᱱᱟᱣ ᱞᱟᱹᱜᱤᱫ ᱛᱤᱱᱟᱹᱜ ᱦᱚᱲ ᱞᱟᱜᱟᱜᱼᱟ? ᱠᱮᱞᱟᱥ ᱠᱷᱚᱱᱟᱜ ᱩᱰᱩᱠ ᱜᱚᱫᱚᱜ ᱢᱮ᱾ ᱥᱟᱨ, ᱟᱢᱟᱜ ᱯᱨᱚᱥᱱᱚ ᱫᱤᱥᱟᱹ ᱠᱟᱛᱮ ᱟᱢᱞᱮᱴ ᱜᱮ ᱡᱚᱢ ᱥᱟᱱᱟ ᱠᱟᱱ ᱫᱚ᱾ ᱥᱟᱨ, ᱡᱟᱢᱵᱽᱲᱩ ᱞᱟᱹᱭᱫᱟᱭ, ᱦᱟᱹᱛᱤ ᱪᱮᱫᱟᱜ ᱵᱟᱠᱚ ᱵᱤᱞᱤᱭᱟ? ᱦᱟᱹᱛᱤ ᱡᱩᱫᱤ ᱠᱚ ᱵᱤᱞᱤᱭᱟ, ᱛᱟᱦᱚᱞᱮ ᱥᱤᱢ ᱫᱚ ᱪᱮᱫ ᱜᱷᱟᱥ ᱠᱚ ᱯᱩᱴᱩᱨᱟ? ᱛᱷᱤᱨᱚᱜ ᱢᱮ ᱟᱢ, ᱱᱚᱰᱮ ᱠᱤ ᱠᱚᱢᱮᱰᱤ ᱥᱳ ᱪᱟᱞᱟᱜ ᱠᱟᱱᱟ? ᱥᱟᱨ, ᱴᱩᱯᱤ ᱞᱟᱜᱟᱣ ᱢᱮᱠᱷᱟᱱ ᱫᱚ ᱞᱟᱹᱭᱟᱢ᱾